ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱷᱮᱨᱣᱟᱞ ᱥᱟᱶᱛᱟ ᱨᱮᱭᱟᱜ ᱱᱟᱜᱟᱢ ᱯᱩᱛᱷᱤ ᱠᱷᱚᱱ᱾ ᱵᱤᱥᱚᱭ ᱫᱚ ᱦᱩᱭᱩᱜ ᱠᱟᱱᱟ ᱠᱷᱮᱨᱣᱟᱞ ᱥᱟᱶᱛᱟ ᱨᱮ ᱥᱤᱸᱫᱩᱨ ᱨᱮᱭᱟᱜ ᱵᱮᱵᱚᱦᱟᱨ ᱫᱚ ᱪᱮᱫ ᱞᱮᱠᱟ᱾ ᱫᱮᱞᱟ ᱵᱚᱱ ᱧᱮᱞ ᱞᱮᱜᱮ ᱛᱚᱵᱮ᱾ ᱥᱤᱧᱚᱛ ᱫᱤᱥᱚᱢ ᱨᱮ ᱥᱤᱸᱫᱩᱨ ᱨᱮᱭᱟᱜ ᱪᱚᱞ ᱢᱟ ᱟᱹᱰᱤ ᱟᱭᱢᱟ ᱜᱮᱭᱟ᱾ ᱟᱵᱚᱨᱮᱱ ᱵᱚᱸᱜᱟ ᱵᱩᱨᱩ, ᱫᱷᱚᱨᱚᱢ ᱠᱚᱨᱚᱢ ᱠᱟᱹᱢᱤ ᱠᱚᱨᱮ ᱟᱨ ᱟᱵᱚᱣᱟᱜ ᱵᱤᱦᱟᱹ ᱵᱟᱯᱞᱟ ᱠᱚᱨᱮ ᱥᱤᱸᱫᱩᱨ ᱵᱟᱝᱠᱷᱟᱱ ᱠᱟᱹᱢᱤ ᱜᱮ ᱵᱟᱝ ᱜᱟᱱᱚᱜᱼᱟ᱾ ᱟᱫᱚ ᱱᱚᱣᱟ ᱥᱤᱸᱫᱩᱨ ᱨᱮᱭᱟᱜ ᱪᱚᱞ ᱪᱷᱟᱹᱛᱤᱠ ᱠᱚᱦᱚᱸ ᱠᱚ ᱟᱯᱱᱟᱨ ᱟᱠᱟᱫᱟ᱾ ᱟᱵᱚ ᱦᱚᱸ ᱵᱚᱸᱜᱟ ᱵᱩᱨᱩ ᱟᱨ ᱟᱹᱰᱤ ᱡᱟᱭᱜᱟ ᱨᱮ ᱵᱟᱯᱞᱟ ᱠᱚᱨᱮ ᱦᱚᱸ ᱥᱤᱸᱫᱩᱨ ᱠᱚ ᱵᱮᱵᱚᱦᱟᱨ ᱮᱫᱟ᱾ ᱠᱟᱛᱷᱟ ᱵᱚᱱ ᱮᱦᱚᱵ ᱟᱠᱟᱫᱟ ᱡᱮᱞᱮᱠᱟ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱜᱮᱭᱟᱱᱟᱱ ᱦᱚᱲ ᱠᱚ ᱛᱟᱦᱮᱸ ᱠᱟᱱᱟ᱾ ᱟᱨ ᱚᱱᱟ ᱞᱮᱠᱟ ᱛᱮᱜᱮ ᱫᱤᱥᱚᱢ ᱛᱟᱞᱟᱨᱮ ᱟᱵᱚᱣᱟᱜ ᱠᱟᱹᱢᱤ ᱞᱮᱠᱟ ᱛᱮᱜᱮ ᱟᱭᱢᱟ ᱮᱱᱮᱢ ᱠᱚ ᱵᱟᱹᱜᱤ ᱚᱴᱚ ᱠᱟᱣᱫᱟ᱾ ᱟᱵᱚᱣᱟᱱ ᱠᱟᱱᱛᱮ ᱟᱵᱚ ᱢᱟᱵᱚᱱ ᱪᱚᱞᱮᱫ ᱜᱮ, ᱟᱵᱚ ᱧᱮᱞᱛᱮ ᱪᱮ ᱟᱵᱚ ᱴᱷᱮᱱ ᱠᱷᱚᱱ ᱥᱮᱬᱟ ᱠᱟᱛᱮ ᱪᱷᱟᱹᱛᱤᱠ ᱠᱚ ᱥᱤᱸᱫᱩᱨ ᱪᱚᱞ ᱦᱚᱸᱠᱚ ᱟᱯᱱᱟᱨ ᱟᱠᱟᱫᱟ᱾ ᱟᱫᱚ ᱪᱷᱟᱹᱛᱤᱠ ᱡᱟᱹᱛᱤ ᱞᱟᱹᱭ ᱠᱮᱫᱟᱭ, ᱥᱤᱸᱫᱩᱨ ᱪᱚᱞ ᱫᱚ ᱟᱯᱮ ᱟᱹᱫᱤᱵᱟᱹᱥᱤ ᱪᱮ ᱠᱷᱮᱨᱣᱟᱞ ᱠᱚᱴᱷᱮᱱ ᱞᱮ ᱪᱮᱫ ᱠᱟᱣᱱᱟ, ᱵᱟᱝᱢᱟ ᱜᱟᱸᱰᱮ ᱛᱮᱜᱮ ᱴᱷᱮᱞᱟᱜᱼᱟ᱾ ᱟᱨ ᱮ ᱢᱮᱱ ᱠᱮᱫᱟ, ᱵᱟᱝᱢᱟ ᱟᱵᱚ ᱜᱮ ᱪᱷᱟᱹᱛᱤᱠ ᱠᱚᱴᱷᱮᱱ ᱠᱷᱚᱱ ᱥᱤᱸᱫᱩᱨ ᱨᱮᱭᱟᱜ ᱪᱚᱞ ᱫᱚᱵᱚᱱ ᱪᱮᱫ ᱠᱟᱣᱱᱟ᱾ ᱱᱚᱣᱟ ᱢᱟ ᱮᱠᱟᱞ ᱵᱟᱝ ᱥᱟᱹᱨᱤᱭᱟ᱾ ᱢᱮᱱᱠᱷᱟᱱ ᱟᱵᱚᱨᱮᱱ ᱟᱭᱢᱟ ᱠᱚᱜᱮ ᱱᱚᱣᱟ ᱜᱮ ᱥᱟᱹᱨᱤ ᱢᱮᱱᱛᱮ ᱠᱚ ᱯᱟᱹᱛᱭᱟᱹᱣᱟᱜᱼᱟ ᱟᱨ ᱪᱷᱟᱹᱛᱤᱠ ᱛᱟᱭᱱᱚᱢ ᱨᱮ ᱛᱟᱦᱮᱸ ᱦᱩᱭᱩᱜ ᱠᱟᱱ ᱛᱟᱠᱚᱣᱟ᱾ ᱟᱫᱚ ᱟᱵᱚ ᱴᱷᱮᱱ ᱫᱚ ᱥᱤᱸᱫᱩᱨ ᱫᱚ ᱪᱮᱫ? ᱥᱤᱸᱫᱩᱨ ᱫᱚ ᱠᱷᱮᱨᱣᱟᱞ ᱥᱟᱹᱨᱭᱟᱹᱛ ᱞᱮᱠᱟ ᱛᱮᱫᱚ ᱫᱷᱚᱨᱚᱢ ᱫᱟᱲᱮ ᱜᱮ᱾ ᱫᱷᱚᱨᱚᱢ ᱠᱟᱹᱢᱤ ᱞᱮᱠᱟᱛᱮ ᱟᱵᱚ ᱫᱚ ᱥᱩᱱᱩᱢ ᱥᱤᱸᱫᱩᱨ ᱪᱮ ᱫᱷᱩᱲᱤ ᱥᱤᱸᱫᱩᱨ ᱵᱚᱸᱜᱟ ᱵᱩᱨᱩ ᱧᱩᱛᱩᱢ ᱛᱮᱵᱚ ᱛᱮᱭᱟᱨᱟ᱾ ᱟᱨ ᱚᱠᱚᱭ ᱵᱚᱸᱜᱟ ᱧᱩᱛᱩᱢ ᱛᱮ ᱛᱮᱭᱟᱨᱚᱜ ᱠᱟᱱᱟ, ᱤᱱᱤ ᱥᱩᱱᱩᱢ ᱥᱤᱸᱫᱩᱨ ᱫᱚ ᱩᱱᱤ ᱵᱚᱸᱜᱟ ᱜᱮ᱾ ᱚᱱᱟᱛᱮ ᱵᱚᱸᱜᱟᱱ ᱚᱠᱛᱚ ᱨᱮ ᱢᱟᱨᱟᱝ ᱵᱩᱨᱩ ᱧᱩᱛᱩᱢᱟᱱ ᱯᱷᱩᱲᱩᱜ ᱥᱩᱱᱩᱢ ᱥᱤᱸᱫᱩᱨ ᱛᱮᱜᱮ ᱢᱚᱧᱪᱚᱯᱩᱨᱤ, ᱥᱚᱨᱚᱜᱽᱯᱩᱨᱤ ᱪᱮ ᱯᱟᱛᱟᱞᱯᱩᱨᱤ ᱠᱷᱚᱱ ᱟᱹᱜᱩ ᱠᱟᱛᱮ ᱩᱱᱤᱭᱟᱜ ᱧᱩᱛᱩᱢ ᱠᱷᱚᱸᱫ ᱛᱟᱞᱟ ᱨᱮᱵᱚᱱ ᱛᱷᱟᱯᱚᱱᱮᱭᱟ᱾ ᱚᱱᱠᱟᱜᱮ ᱱᱚᱣᱟ ᱡᱮ ᱡᱟᱨᱟᱜ ᱥᱤᱸᱫᱩᱨ ᱛᱮᱜᱮ ᱡᱮᱛᱮ ᱵᱚᱸᱜᱟ ᱠᱚᱜᱮ ᱟᱯᱟᱱ ᱟᱹᱯᱤᱱ ᱠᱷᱚᱸᱫ ᱨᱮ ᱛᱷᱟᱯᱚᱱ ᱨᱮᱭᱟᱜ ᱟᱹᱨᱤ ᱵᱚᱱ ᱫᱚᱦᱚ ᱠᱟᱣᱫᱟ᱾ ᱚᱱᱠᱟᱜᱮ ᱵᱟᱯᱞᱟ ᱨᱮ ᱚᱲᱟᱜ ᱵᱚᱸᱜᱟ ᱪᱤᱱᱛᱮ ᱡᱟᱶᱟᱭ ᱠᱚᱲᱟ ᱟᱡ ᱧᱩᱛᱩᱢ ᱫᱷᱩᱲᱤ ᱥᱤᱸᱫᱩᱨ ᱠᱚ ᱴᱷᱮᱢᱟᱣᱟᱭᱟ᱾ ᱟᱫᱚ ᱫᱟᱹᱣᱲᱟᱹ ᱪᱮᱛᱟᱱ ᱵᱟᱹᱦᱩ ᱠᱩᱲᱤ ᱚᱱᱟ ᱥᱤᱸᱫᱩᱨ ᱛᱮᱭ ᱤᱛᱩᱫ ᱛᱚᱨᱟ ᱜᱮ ᱩᱱᱤ ᱵᱟᱹᱦᱩ ᱠᱩᱲᱤᱭᱟᱜ ᱢᱚᱞᱚᱝ ᱨᱮ ᱩᱱᱤ ᱡᱟᱶᱟᱭ ᱠᱚᱲᱟ ᱜᱮᱭ ᱡᱷᱟᱞᱠᱟᱜᱼᱟ᱾ ᱱᱚᱣᱟᱛᱮ ᱟᱵᱚᱨᱮᱱ ᱟᱭᱳ ᱦᱚᱲ ᱠᱚᱫᱚ ᱟᱯᱟᱱ ᱟᱹᱯᱤᱱ ᱥᱟᱨᱮᱡ ᱥᱤᱸᱫᱩᱨ ᱫᱚ ᱛᱤᱥ ᱦᱚᱸ ᱵᱟᱝ ᱠᱚ ᱦᱟᱹᱴᱤᱧᱟ᱾ ᱱᱚᱜᱼᱚᱭ ᱱᱚᱣᱟ ᱥᱤᱸᱫᱩᱨ ᱨᱮᱭᱟᱜ ᱪᱚᱞ ᱫᱚ ᱟᱵᱚ ᱠᱷᱮᱨᱣᱟᱞ ᱠᱚᱜᱮ ᱥᱤᱧᱚᱛ ᱛᱟᱞᱟ ᱨᱮ ᱪᱷᱟᱹᱛᱤᱠ ᱠᱚᱦᱚᱸ ᱠᱚ ᱪᱟᱞ ᱚᱴᱚ ᱠᱟᱣᱟᱜ ᱠᱚᱣᱟ᱾ ᱢᱮᱱᱠᱷᱟᱱ ᱱᱚᱣᱟ ᱠᱟᱛᱷᱟ ᱟᱵᱚ ᱫᱤᱥᱚᱢ ᱨᱮ ᱟᱹᱠᱤᱞᱟᱱ ᱦᱚᱲ ᱠᱚ ᱵᱩᱡᱽ ᱛᱤᱭᱳᱜ ᱟᱠᱟᱫ ᱨᱮᱦᱚᱸ, ᱟᱭᱢᱟ ᱦᱚᱲ ᱜᱮᱠᱚ ᱢᱮᱱᱟ, ᱥᱤᱸᱫᱩᱨ ᱨᱮᱭᱟᱜ ᱪᱚᱞ ᱫᱚ ᱫᱤᱥᱚᱢ ᱨᱮ ᱪᱷᱟᱹᱛᱤᱠ ᱠᱚᱜᱮ ᱟᱵᱚ ᱠᱷᱮᱨᱣᱟᱞ ᱠᱚᱠᱚ ᱪᱟᱞ ᱠᱟᱣᱟᱜ ᱵᱚᱱᱟ᱾